ᱡᱚᱛᱚ ᱠᱷᱚᱱ ᱞᱟᱦᱟ ᱨᱮ ᱟᱯᱮ ᱥᱟᱱᱟᱢ ᱠᱚᱜᱮ ᱡᱚᱦᱟᱨ ᱵᱚᱭᱦᱟ ᱠᱚ, ᱟᱨ ᱟᱥᱚᱜ ᱠᱟᱹᱱᱟᱹᱧ ᱡᱟᱹᱱᱤᱡ ᱟᱯᱮ ᱡᱚᱛᱚ ᱦᱚᱲ ᱱᱟᱯᱟᱭ ᱜᱮ ᱦᱮᱱᱟᱜ ᱯᱮᱭᱟ᱾ ᱟᱨ ᱦᱮᱸ ᱛᱚᱵᱮ ᱵᱚᱭᱦᱟ ᱠᱚ, ᱡᱟᱦᱟᱸ ᱵᱷᱤᱰᱤᱭᱳ ᱱᱤᱛᱚᱜ ᱵᱚᱱ ᱧᱮᱞᱮᱫ ᱠᱟᱱ, ᱱᱤᱭᱟᱹ ᱵᱷᱤᱰᱤᱭᱳ ᱱᱤᱛᱚᱜ ᱥᱳᱥᱟᱞ ᱢᱤᱰᱤᱭᱟ ᱠᱚᱨᱮ, ᱯᱷᱮᱥᱵᱩᱠ, ᱤᱱᱥᱴᱟᱜᱨᱟᱢ, ᱤᱭᱩᱴᱩᱵᱽ, ᱱᱤᱭᱟᱹ ᱠᱚᱨᱮ ᱟᱹᱰᱤ ᱟᱸᱴ ᱜᱮ ᱵᱷᱟᱭᱨᱟᱞᱚᱜ ᱠᱟᱱᱟ᱾ ᱟᱨ ᱟᱵᱚ ᱵᱚᱱ ᱵᱟᱲᱟᱭ ᱜᱮᱭᱟ ᱡᱮ ᱱᱤᱭᱟᱹ ᱚᱠᱛᱮ ᱨᱮ, ᱱᱤᱭᱟᱹ ᱡᱩᱜᱽ ᱨᱮ ᱤᱱᱴᱟᱨᱱᱮᱴ ᱥᱮ ᱥᱳᱥᱟᱞ ᱢᱤᱰᱤᱭᱟ ᱛᱤᱱᱟᱹᱜ ᱠᱷᱟᱛᱟᱨᱱᱟᱠ ᱪᱤᱡᱽ ᱠᱟᱱᱟ᱾ ᱟᱨ ᱢᱚᱡᱽ ᱦᱚᱸ ᱢᱚᱡᱽ ᱜᱮᱭᱟ, ᱢᱚᱡᱽ ᱮᱢ ᱢᱮᱱ ᱠᱷᱟᱡ ᱫᱚ ᱢᱚᱡᱽ ᱜᱮᱭᱟ, ᱟᱨ ᱵᱟᱹᱲᱤᱡ ᱮᱢ ᱢᱮᱱ ᱠᱷᱟᱡ ᱫᱚ ᱵᱟᱹᱲᱤᱡ ᱜᱮᱭᱟ᱾ ᱟᱨ ᱡᱟᱦᱟᱱᱟᱜ ᱪᱤᱡᱽ ᱜᱮ ᱟᱹᱰᱤ ᱛᱮᱡᱤ ᱛᱮ ᱵᱷᱟᱭᱨᱟᱞᱚᱜ ᱠᱟᱱᱟ᱾ ᱛᱚᱵᱮ ᱦᱮᱸ ᱵᱚᱭᱦᱟ ᱠᱚ, ᱛᱤᱦᱤᱧ ᱫᱚᱵᱚᱱ ᱠᱟᱛᱷᱟᱭᱟ ᱱᱩᱭ ᱢᱟᱹᱭ ᱜᱤᱫᱽᱨᱟᱹᱣᱟᱜ ᱡᱚ ᱱᱤᱭᱟᱹ ᱵᱷᱤᱰᱤᱭᱳ ᱵᱷᱟᱭᱨᱟᱞᱚᱜ ᱠᱟᱱ, ᱱᱩᱭ ᱵᱟᱨᱮ ᱛᱮᱵᱚᱱ ᱠᱟᱛᱷᱟᱭᱟ᱾ ᱱᱤᱭᱟᱹ ᱫᱚ ᱚᱠᱟ ᱨᱮᱭᱟᱜ ᱵᱷᱤᱰᱤᱭᱳ ᱠᱟᱱᱟ ᱟᱨ ᱪᱮᱫ ᱧᱩᱛᱩᱢ ᱛᱟᱭ ᱟᱨ ᱚᱠᱟ ᱨᱮᱱ ᱠᱟᱱᱟᱭ ᱱᱩᱭ ᱤᱱᱟᱹᱜ ᱴᱮᱞᱮᱱᱴᱮᱰ, ᱤᱱᱟᱹᱜ ᱵᱤᱭᱩᱴᱤᱯᱷᱩᱞ ᱢᱟᱹᱭ ᱠᱩᱲᱤ ᱫᱚ? ᱛᱚᱵᱮ ᱦᱮᱸ ᱵᱚᱭᱦᱟ ᱠᱚ, ᱟᱯᱮ ᱯᱮ ᱵᱟᱰᱟᱭ ᱜᱮᱭᱟ ᱡᱮ ᱫᱩᱢᱠᱟ ᱨᱮ ᱢᱤᱫᱴᱮᱱ ᱵᱚᱪᱷᱚᱨ ᱵᱚᱪᱷᱚᱨ ᱜᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ ᱯᱤᱡᱤ ᱜᱨᱟᱣᱩᱱᱰ ᱨᱮ, ᱡᱟᱦᱟᱸ ᱫᱚᱠᱚ ᱢᱮᱛᱟᱜ ᱠᱟᱱᱟ ᱞᱟᱞ ᱦᱮᱢᱵᱨᱚᱢ ᱢᱮᱢᱳᱨᱤᱭᱟᱞ ᱪᱮᱢᱯᱤᱭᱟᱱᱥᱤᱯ ᱯᱷᱩᱴᱵᱚᱞ ᱟᱪᱪᱷᱟ᱾ ᱵᱚᱞ ᱴᱩᱨᱱᱟᱢᱮᱱᱴ᱾ ᱟᱨ ᱦᱮᱸ ᱵᱚᱭᱦᱟ ᱠᱚ, ᱱᱚᱰᱮ ᱫᱚ ᱟᱹᱰᱤ ᱡᱷᱟᱹᱞ ᱡᱷᱟᱹᱞ ᱠᱷᱚᱱ ᱫᱚᱨᱥᱚᱠ ᱦᱚᱸᱠᱚ ᱦᱤᱡᱩᱜ ᱠᱟᱱᱟ ᱟᱨ ᱟᱹᱰᱤ ᱡᱷᱟᱹᱞ ᱡᱷᱟᱹᱞ ᱠᱷᱚᱱ ᱯᱞᱮᱭᱟᱨ ᱦᱚᱸᱠᱚ ᱦᱤᱡᱩᱜ ᱠᱟᱱᱟ᱾ ᱟᱨ ᱦᱮᱸ ᱛᱚ ᱵᱚᱭᱦᱟ ᱠᱚ, ᱱᱩᱭ ᱢᱟᱹᱭ ᱠᱩᱲᱤ ᱫᱚ, ᱱᱩᱭ ᱢᱟᱹᱭ ᱜᱤᱫᱽᱨᱟᱹ ᱫᱚ ᱱᱚᱰᱮ ᱜᱮ ᱱᱤᱭᱟᱹ ᱥᱴᱮᱰᱤᱭᱟᱢ ᱨᱮᱜᱮ ᱵᱷᱟᱭᱨᱟᱞ ᱠᱟᱱᱟ᱾ ᱟᱨ ᱦᱮᱸ ᱛᱚ ᱵᱚᱭᱦᱟ ᱠᱚ, ᱱᱩᱠᱩ ᱠᱟᱹᱴᱤᱡ ᱠᱟᱹᱴᱤᱡ ᱢᱟᱹᱭ ᱜᱤᱫᱽᱨᱟᱹ ᱛᱟᱠᱚ, ᱢᱟᱹᱭ ᱠᱩᱲᱤ ᱛᱟᱠᱚ, ᱱᱩᱠᱩ ᱫᱚ ᱪᱤᱭᱟᱨ ᱞᱤᱰᱟᱨᱥ ᱠᱚ ᱛᱟᱦᱮᱸ ᱠᱟᱱᱟ᱾ ᱟᱨ ᱥᱯᱳᱨᱴ ᱛᱟᱞᱟᱨᱮ, ᱢᱚᱛᱞᱚᱵ ᱫᱚ ᱢᱮᱪ ᱦᱩᱭᱩᱜ ᱵᱟᱫ ᱦᱟᱯ ᱴᱟᱭᱤᱢ ᱨᱮ ᱱᱩᱠᱩ ᱫᱚ ᱰᱟᱱᱥ ᱞᱟᱹᱜᱤᱫ ᱠᱚ ᱦᱚᱦᱚᱣᱟᱫ ᱠᱚ ᱛᱟᱦᱮᱱᱟ᱾ ᱟᱨ ᱥᱚᱸᱜᱮ ᱛᱮ ᱟᱭᱢᱟ ᱠᱩᱲᱤ ᱠᱚ ᱛᱟᱦᱮᱸ ᱠᱟᱱᱟ ᱟᱨ ᱱᱩᱠᱩ ᱫᱚ ᱥᱠᱩᱞ ᱥᱴᱩᱰᱮᱱᱴ ᱠᱟᱱᱟ ᱠᱚ᱾ ᱟᱨ ᱱᱚᱰᱮ ᱪᱤᱭᱟᱨ ᱞᱤᱰᱟᱨ ᱞᱮᱠᱟ ᱠᱚ ᱦᱮᱡ ᱞᱮᱱᱟ ᱟᱨ ᱱᱩᱠᱩᱣᱟᱜ ᱰᱟᱱᱥ ᱧᱮᱞᱛᱮ ᱟᱹᱰᱤ ᱟᱸᱴ ᱠᱚ ᱠᱩᱥᱤᱭᱟᱜ ᱠᱚᱣᱟ᱾ ᱟᱨ ᱦᱮᱸ ᱵᱚᱭᱦᱟ ᱠᱚ, ᱱᱩᱠᱩ ᱜᱨᱩᱯ ᱨᱮ ᱯᱟᱸᱪ ᱪᱷᱚᱴᱤ ᱠᱩᱲᱤ ᱠᱚ ᱛᱟᱦᱮᱸ ᱠᱟᱱᱟ ᱟᱨ ᱡᱚᱛᱚᱣᱟᱜ ᱰᱟᱱᱥ ᱜᱮ ᱢᱚᱡᱽ ᱛᱟᱦᱮᱸ ᱠᱟᱱ ᱛᱟᱠᱚᱣᱟ᱾ ᱟᱨ ᱦᱮᱸ ᱵᱚᱭᱦᱟ ᱠᱚ, ᱱᱩᱭ ᱢᱟᱹᱭ ᱜᱤᱫᱽᱨᱟᱹ ᱵᱷᱟᱭᱨᱟᱞ ᱨᱮᱭᱟᱜ ᱫᱚ ᱥᱨᱮᱭ ᱫᱚ ᱪᱟᱞᱟᱜ ᱠᱟᱱᱟ ᱱᱩᱠᱩ ᱤᱭᱩᱴᱤᱭᱩᱵᱟᱨᱟᱜ᱾ ᱪᱮᱫᱟᱜ ᱡᱮ ᱚᱸᱰᱮ ᱯᱷᱩᱴᱵᱚᱞ ᱢᱮᱪ ᱚᱠᱛᱮ ᱨᱮ ᱟᱭᱢᱟ ᱰᱷᱮᱨ ᱤᱭᱩᱴᱤᱭᱩᱵᱟᱨ, ᱥᱯᱳᱨᱴ ᱵᱞᱚᱜᱟᱨ ᱠᱚ ᱛᱟᱦᱮᱸ ᱠᱟᱱᱟ ᱟᱨ ᱩᱱᱠᱩ ᱫᱣᱟᱨᱟ ᱜᱮ ᱱᱩᱭ ᱵᱷᱤᱰᱤᱭᱳ ᱠᱚ ᱵᱮᱱᱟᱣ ᱠᱮᱫ ᱛᱟᱭᱟ ᱟᱨ ᱥᱚᱨᱴᱥ ᱠᱚᱨᱮ, ᱤᱱᱥᱴᱟᱜᱨᱟᱢ ᱠᱚᱨᱮ, ᱤᱭᱩᱴᱤᱭᱩᱵ ᱠᱚᱨᱮ ᱵᱷᱤᱰᱤᱭᱳ ᱠᱚ ᱟᱲᱟᱜ ᱠᱮᱫ ᱛᱟᱭᱟ ᱟᱨ ᱱᱩᱭ ᱱᱤᱭᱟᱹ ᱡᱟᱹᱥᱛᱤ ᱵᱷᱟᱭᱨᱟᱞ ᱮᱱᱟ᱾ ᱟᱨ ᱢᱮᱱ ᱞᱮᱠᱷᱟᱡ ᱱᱩᱭ ᱢᱟᱹᱭ ᱜᱤᱫᱽᱨᱟᱹ ᱴᱮᱞᱮᱱᱴᱮᱰ ᱜᱮᱭᱟᱭ, ᱫᱚ ᱱᱤᱭᱟᱹ ᱵᱟᱹᱲᱤᱡ ᱠᱟᱛᱷᱟ ᱫᱚ ᱵᱟᱝ ᱠᱟᱱᱟ᱾ ᱱᱩᱭ ᱴᱮᱞᱮᱱᱴᱮᱰ ᱜᱮᱭᱟᱭ, ᱱᱩᱭᱟᱜ ᱰᱟᱱᱥ ᱦᱚᱸ ᱢᱚᱡᱽ ᱜᱮᱛᱟᱭᱟ᱾ ᱟᱨ ᱢᱮᱱ ᱞᱮᱠᱷᱟᱡ ᱱᱩᱭ ᱢᱟᱹᱭ ᱜᱤᱫᱽᱨᱟᱹᱣᱟᱜ ᱵᱷᱟᱭᱨᱟᱞ ᱨᱮᱭᱟᱜ ᱠᱟᱨᱚᱱ ᱫᱚ ᱟᱭᱟᱜ ᱰᱟᱱᱥ ᱦᱚᱸ ᱠᱟᱱ ᱛᱟᱭᱟ᱾ ᱟᱨ ᱦᱮᱸ ᱵᱚᱭᱦᱟ ᱠᱚ, ᱱᱩᱭ ᱢᱟᱹᱭ ᱜᱤᱫᱽᱨᱟᱹ ᱚᱱᱟ ᱫᱩᱢᱠᱟ ᱨᱮᱭᱟᱜ ᱥᱴᱮᱰᱤᱭᱟᱢ ᱨᱮ ᱟᱭᱟᱜ ᱰᱟᱱᱥ ᱨᱮᱭᱟᱜ ᱯᱨᱚᱫᱚᱨᱥᱚᱱ ᱛᱮ ᱟᱭᱢᱟ ᱦᱚᱲᱮ ᱨᱟᱹᱥᱠᱟᱹ ᱦᱚᱪᱚ ᱠᱮᱫ ᱠᱚᱣᱟ ᱥᱮ ᱟᱡ ᱨᱮᱱ ᱟᱭᱢᱟ ᱰᱷᱮᱨ ᱯᱷᱮᱱ ᱠᱚ ᱵᱮᱱᱟᱣ ᱮᱱᱟ ᱚᱸᱰᱮ᱾ ᱟᱨ ᱦᱮᱸ ᱵᱚᱭᱦᱟ ᱠᱚ, ᱱᱩᱭ ᱢᱟᱹᱭ ᱜᱤᱫᱽᱨᱟᱹ ᱟᱜᱟᱨ ᱱᱚᱝᱠᱟ ᱜᱮ ᱪᱟᱱᱥ ᱮ ᱧᱟᱢ ᱤᱫᱤ ᱞᱮᱠᱷᱟᱡ, ᱱᱚᱝᱠᱟ ᱜᱮ ᱢᱚᱠᱟᱭ ᱧᱟᱢ ᱤᱫᱤ ᱞᱮᱠᱷᱟᱡ ᱰᱟᱱᱥ ᱨᱮᱭᱟᱜ, ᱱᱩᱭᱟᱜ ᱟᱜᱟᱨ ᱰᱟᱱᱥ ᱦᱚᱵᱤ ᱢᱮᱱᱟᱜ ᱛᱟᱭ ᱠᱷᱟᱡ ᱫᱚ ᱱᱚᱝᱠᱟ ᱜᱮ ᱰᱟᱱᱥ ᱨᱮᱭᱟᱜ ᱥᱟᱹᱦᱤ ᱥᱴᱮᱡᱽ ᱧᱟᱢ ᱤᱫᱤ ᱞᱮᱠᱷᱟᱡ ᱫᱚ ᱯᱟᱥᱮᱡ ᱟᱹᱰᱤ ᱪᱚᱴ, ᱟᱹᱰᱤ ᱪᱮᱛᱟᱱᱮ ᱪᱟᱞᱟᱜᱼᱟ᱾ ᱟᱨ ᱦᱮᱸ ᱛᱚ ᱵᱚᱭᱦᱟ ᱠᱚ, ᱟᱯᱮ ᱯᱟᱥᱮᱡ ᱱᱩᱭ ᱢᱟᱹᱭ ᱜᱤᱫᱽᱨᱟᱹᱣᱟᱜ ᱧᱩᱛᱩᱢ ᱟᱸᱡᱚᱢ ᱞᱟᱹᱜᱤᱫ, ᱵᱟᱲᱟᱭ ᱞᱟᱹᱜᱤᱫ ᱯᱟᱥᱮᱡ ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱠᱮᱫᱟ᱾ ᱛᱚ ᱞᱟᱥᱴ ᱨᱮᱧ ᱞᱟᱹᱭ ᱵᱚᱱᱟ, ᱱᱩᱭ ᱢᱟᱹᱭ ᱜᱤᱫᱽᱨᱟᱹᱣᱟᱜ ᱧᱩᱛᱩᱢ ᱫᱚ ᱠᱟᱱ ᱛᱟᱭᱟ ᱯᱨᱤᱭᱟ ᱥᱚᱨᱮᱱ ᱟᱨ ᱟᱹᱛᱩ ᱛᱟᱭ ᱫᱚ ᱫᱩᱢᱠᱟ ᱠᱟᱴᱷᱤᱠᱩᱸᱰ᱾ ᱟᱨ ᱦᱮᱸ ᱛᱚ ᱵᱚᱭᱦᱟ ᱠᱚ, ᱟᱵᱚ ᱥᱟᱱᱛᱟᱞ ᱥᱚᱢᱟᱡᱽ ᱨᱮᱱ ᱦᱚᱲ ᱦᱚᱸ ᱟᱹᱰᱤ ᱴᱮᱞᱮᱱᱴᱮᱰ ᱴᱮᱞᱮᱱᱴᱮᱰ ᱜᱤᱫᱽᱨᱟᱹ ᱠᱚᱜᱮ ᱢᱮᱱᱟᱜ ᱠᱚᱣᱟ, ᱞᱮᱠᱤᱱ ᱱᱩᱠᱩ ᱥᱟᱹᱦᱤ ᱡᱟᱭᱜᱟ ᱨᱮ ᱥᱟᱹᱦᱤ ᱢᱚᱠᱟ ᱵᱟᱠᱚ ᱧᱟᱢᱮᱫ ᱛᱮ ᱱᱩᱠᱩᱣᱟᱜ ᱴᱮᱞᱮᱱᱴ ᱫᱟᱵᱟᱣ ᱠᱟᱛᱮ ᱜᱮ ᱛᱟᱦᱮᱱ ᱠᱟᱱᱟ᱾ ᱟᱨ ᱦᱮᱸ ᱛᱚ ᱵᱚᱭᱦᱟ ᱠᱚ, ᱟᱜᱟᱨ ᱮᱢ ᱢᱮᱱ ᱞᱮᱠᱷᱟᱱ ᱟᱵᱚ ᱥᱟᱱᱛᱟᱞ ᱥᱚᱢᱟᱡᱽ ᱨᱮᱱ ᱦᱚᱲ ᱜᱤᱫᱽᱨᱟᱹ ᱦᱚᱸ ᱟᱹᱰᱤ ᱴᱮᱞᱮᱱᱴᱮᱰ ᱴᱮᱞᱮᱱᱴᱮᱰ ᱜᱤᱫᱽᱨᱟᱹ ᱜᱮ ᱢᱮᱱᱟᱜ ᱠᱚᱣᱟ, ᱥᱮ ᱠᱚᱲᱟ ᱦᱚᱸ ᱢᱮᱱᱟᱜ ᱠᱚᱣᱟ, ᱵᱟᱥ ᱥᱟᱹᱦᱤ ᱡᱟᱭᱜᱟ ᱨᱮ ᱥᱟᱹᱦᱤ ᱢᱚᱠᱟ ᱵᱟᱠᱚ ᱧᱟᱢ ᱮᱫᱟ, ᱚᱱᱟ ᱤᱭᱟᱹᱛᱮ ᱩᱱᱠᱩᱣᱟᱜ ᱴᱮᱞᱮᱱᱴ ᱫᱟᱵᱟᱣ ᱠᱟᱛᱮ ᱜᱮ ᱛᱟᱦᱮᱱ ᱠᱟᱱᱟ᱾ ᱡᱮᱭᱥᱮ ᱯᱷᱩᱴᱵᱚᱞ ᱨᱮᱦᱚᱸ ᱢᱮᱱ ᱞᱮᱠᱷᱟᱱ ᱟᱹᱰᱤ ᱥᱠᱤᱞ ᱥᱠᱤᱞ ᱯᱞᱮᱭᱟᱨ ᱜᱮ ᱢᱮᱱᱟᱜ ᱠᱚᱣᱟ, ᱵᱟᱥ ᱱᱩᱠᱩ ᱥᱟᱹᱦᱤ ᱡᱟᱭᱜᱟ ᱨᱮ ᱢᱚᱠᱟ ᱵᱟᱠᱚ ᱧᱟᱢᱮᱫ ᱠᱟᱱᱛᱮ ᱱᱩᱠᱩᱣᱟᱜ ᱴᱮᱞᱮᱱᱴ ᱫᱟᱵᱟᱣ ᱠᱟᱛᱮ ᱜᱮ ᱛᱟᱦᱮᱱ ᱠᱟᱱᱟ᱾ ᱟᱨ ᱵᱟᱥ ᱟᱛᱳ ᱴᱚᱞᱟ ᱠᱚᱨᱮ ᱜᱮ ᱱᱩᱠᱩᱣᱟᱜ ᱴᱮᱞᱮᱱᱴ ᱟᱹᱪᱩᱨ ᱵᱟᱲᱟᱭ ᱠᱟᱱ ᱛᱟᱠᱚᱣᱟ᱾ ᱛᱚᱵᱮ ᱦᱮᱸ ᱵᱚᱭᱦᱟ ᱠᱚ, ᱱᱤᱭᱟᱹ ᱵᱷᱤᱰᱤᱭᱳ ᱨᱮ ᱟᱜᱟᱨ ᱡᱟᱦᱟᱱᱟᱜ ᱦᱚᱸ ᱢᱚᱡᱽ ᱯᱮ ᱵᱩᱡᱷᱟᱹᱣ ᱞᱮᱠᱷᱟᱡ ᱫᱚ ᱢᱤᱫᱴᱮᱡ ᱞᱟᱭᱤᱠ ᱜᱚᱞ ᱠᱟᱜ ᱯᱮ ᱟᱨ ᱪᱮᱱᱮᱞ ᱥᱟᱵᱥᱠᱨᱟᱭᱤᱵ ᱜᱚᱞ ᱠᱟᱜ ᱯᱮ, ᱟᱨ ᱡᱟᱦᱟᱱᱟᱜ ᱵᱟᱹᱲᱤᱡ ᱯᱮ ᱵᱩᱡᱷᱟᱹᱣ ᱞᱮᱠᱷᱟᱡ ᱫᱚ ᱢᱤᱫᱴᱮᱡ ᱠᱚᱢᱮᱱᱴ ᱜᱚᱞ ᱠᱟᱜ ᱯᱮ᱾ ᱢᱟ ᱛᱚᱵᱮ ᱵᱚᱭᱦᱟ ᱠᱚ, ᱡᱚᱛᱚ ᱦᱚᱲ ᱱᱟᱯᱟᱭ ᱛᱮ ᱛᱟᱦᱮᱱ ᱛᱟᱵᱚᱱ ᱯᱮ᱾ ᱡᱚᱛᱚ ᱠᱚᱜᱮ ᱡᱚᱦᱟᱨ᱾